ᱟᱨᱚ ᱡᱟᱦᱟᱱᱟᱜ ᱠᱚ ᱠᱚᱥᱪᱮᱱᱤᱧ ᱛᱟᱞᱟᱝ ᱢᱮ᱾ ᱚ, ᱟᱨ ᱛᱚᱵᱮ ᱡᱤᱛᱟᱹᱜ ᱱᱟᱦᱟᱜ ᱵᱚᱱ ᱪᱮᱥᱴᱟᱭᱮᱫ ᱠᱟᱱ ᱜᱮᱭᱟ, ᱟᱨ ᱦᱮᱸ, ᱡᱤᱛᱟᱹᱜ ᱨᱮᱱᱟᱜ ᱫᱚ ᱯᱩᱨᱟᱹ ᱪᱮᱥᱴᱟ ᱢᱮᱱᱟᱜ ᱟᱨ ᱛᱚᱵᱮ ᱯᱨᱮᱠᱴᱤᱥ ᱱᱟᱦᱟᱜ ᱪᱮᱫ ᱞᱮᱠᱟᱢ ᱯᱨᱮᱠᱴᱤᱥ ᱠᱟᱜ ᱛᱟᱵᱚᱱᱟ? ᱯᱨᱮᱠᱴᱤᱥ ᱫᱚ ᱟᱭᱢᱟ ᱫᱤᱱ ᱠᱷᱚᱱ ᱜᱟᱛᱮ ᱵᱟᱝ ᱦᱩᱭ ᱠᱟᱱᱟ ᱛᱚ᱾ ᱟᱨ ᱠᱨᱤᱠᱮᱴ ᱢᱟ ᱱᱟᱦᱟᱜ ᱟᱨᱦᱚᱸ ᱵᱟᱵᱚᱱ ᱜᱟᱛᱮ ᱠᱟᱱᱟ ᱟᱹᱰᱤ ᱫᱤᱱ ᱠᱷᱚᱱ᱾ ᱟᱭᱢᱟ ᱫᱤᱱ ᱠᱨᱤᱠᱮᱴ ᱠᱚᱦᱚᱸ ᱜᱟᱛᱮ ᱵᱟᱝ ᱦᱩᱭ ᱵᱟᱲᱟ ᱠᱟᱱᱟ, ᱟᱫᱚ ᱛᱤᱦᱤᱧ ᱜᱮ ᱧᱮᱞ ᱦᱩᱭ ᱞᱮᱱ ᱜᱮ ᱪᱮᱫ ᱞᱮᱠᱟ ᱦᱟᱸᱜ ᱜᱟᱛᱮ ᱨᱮ ᱡᱚᱠᱷᱟ ᱜᱮ ᱵᱩᱡᱷᱟᱹᱜᱼᱟ᱾ ᱦᱮᱸ, ᱢᱟ ᱛᱚᱵᱮ ᱞᱟᱹᱭ ᱛᱟᱵᱚᱱ ᱢᱮ᱾ ᱫᱟᱞ ᱫᱚ ᱫᱟᱞ ᱜᱮᱛᱚᱧ ᱢᱮᱱᱫᱟ, ᱟᱫᱚ ᱪᱤᱠᱟᱹᱜ ᱠᱟᱱᱟ ᱦᱟᱸᱜ᱾ ᱪᱤᱠᱟᱹᱜ ᱠᱟᱱᱟ ᱦᱟᱸᱜ, ᱦᱟᱝ? ᱯᱷᱩᱞ ᱥᱟᱯᱳᱨᱴ ᱜᱮᱧ ᱮᱢ ᱮᱫᱟ᱾ ᱴᱷᱤᱠ ᱜᱮ ᱫᱟᱞ ᱫᱮ ᱠᱚ ᱠᱟᱱᱟ᱾ ᱦᱚᱸ, 4᱾ ᱦᱩᱭ ᱠᱟᱱᱟ, ᱦᱩᱭ ᱠᱟᱱᱟ᱾ ᱦᱚᱸᱜᱼᱚᱭ ᱛᱚ᱾ 4᱾ ᱵᱟᱥ᱾ 56᱾ 56᱾ 7᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱱᱤᱛᱚᱜ ᱢᱟᱱᱮ ᱥᱮᱱᱚᱜ ᱠᱟᱱᱟ ᱵᱷᱤᱞᱟᱵᱟᱲᱤᱭᱟᱹ ᱛᱮ, ᱟᱨ ᱚᱸᱰᱮ ᱱᱟᱦᱟᱜ ᱠᱨᱤᱠᱮᱴ ᱢᱮᱪ ᱦᱩᱭᱩᱜᱼᱟ ᱛᱤᱦᱤᱧ ᱫᱚ᱾ ᱟᱨ ᱚᱱᱟ ᱠᱷᱮᱞ ᱞᱟᱹᱜᱤᱫ ᱜᱮ ᱱᱤᱛᱚᱜ ᱥᱮᱱᱚᱜ ᱦᱩᱭᱩᱜ ᱠᱟᱱᱟ᱾ ᱟᱨ ᱱᱤᱛᱚᱜ ᱢᱟᱱᱮ ᱩᱰᱩᱠ ᱦᱩᱭᱩᱜ ᱠᱟᱱᱟ, ᱟᱨ ᱠᱤᱪᱷᱩ ᱱᱚᱝᱠᱟ ᱞᱮᱠᱟ ᱡᱟᱹᱨᱥᱤ ᱠᱚ ᱱᱟᱦᱟᱜ ᱦᱚᱨᱚᱜ ᱦᱩᱭᱱᱟ᱾ ᱟᱨ ᱱᱤᱛᱚᱜ ᱢᱟᱱᱮ ᱥᱮᱱᱚᱜ ᱦᱩᱭᱩᱜ ᱠᱟᱱᱟ ᱚᱸᱰᱮ ᱜᱮ᱾ ᱟᱨ ᱛᱤᱦᱤᱧ ᱫᱮᱠᱷᱟ ᱡᱟᱠ ᱢᱟᱱᱮ ᱡᱤᱛᱟᱹᱣ ᱦᱩᱭ ᱫᱟᱲᱮᱭᱟᱜ ᱠᱟᱱᱟ ᱥᱮ ᱵᱟᱝ ᱱᱟᱦᱟᱜ᱾ ᱠᱩᱨᱩᱢᱩᱴᱩ ᱜᱮ ᱛᱟᱦᱮᱱ ᱜᱮᱭᱟ ᱯᱩᱨᱟᱹ ᱜᱮ᱾ ᱟᱨ ᱡᱤᱛᱟᱹᱜ ᱠᱟᱱᱟᱞᱮ ᱥᱮ ᱵᱟᱝ ᱱᱟᱦᱟᱜ, ᱚᱱᱟ ᱠᱚ ᱟᱯᱮ ᱵᱷᱤᱰᱤᱭᱳ ᱨᱮᱧ ᱫᱮᱠᱷᱟᱣ ᱯᱮᱭᱟ᱾ ᱟᱨ ᱟᱯᱮ ᱵᱷᱤᱰᱤᱭᱳ ᱨᱮ ᱠᱚᱱᱴᱤᱱᱤᱭᱩ ᱮᱱᱰ ᱫᱷᱟᱹᱵᱤᱡ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱛᱚᱵᱮ ᱯᱷᱟᱭᱱᱟᱞ ᱱᱤᱛᱚᱜ ᱢᱟᱱᱮ ᱢᱚᱦᱰᱟ ᱦᱩᱭᱩᱜ ᱞᱟᱹᱜᱤᱫ, ᱟᱨ ᱱᱤᱛᱚᱜ ᱱᱟᱦᱟᱜ ᱥᱟᱭᱠᱮᱞ ᱛᱮᱜᱮ ᱥᱮᱱᱚᱜ ᱦᱩᱭᱩᱜᱼᱟ᱾ ᱟᱨ ᱫᱮᱞᱟ ᱛᱚᱵᱮ ᱱᱤᱛᱚᱜ ᱥᱮᱱ ᱞᱮᱱ ᱜᱮᱵᱚᱱ, ᱟᱨ ᱧᱮᱞ ᱦᱩᱭᱩᱜ ᱠᱟᱱᱟ ᱛᱤᱱᱟᱹᱜ ᱯᱞᱮᱭᱟᱨ ᱜᱟᱱ ᱠᱚ ᱦᱮᱡ ᱡᱟᱨᱣᱟ ᱟᱠᱟᱱᱟ᱾ ᱟᱨ ᱱᱤᱛᱚᱜ ᱥᱚᱢᱚᱭ ᱦᱩᱭᱩᱜ ᱠᱟᱱᱟ ᱱᱤᱝᱠᱟ 9:15 ᱦᱩᱭᱩᱜ ᱠᱟᱱᱟ, ᱟᱨ ᱱᱤᱛᱚᱜ ᱢᱟᱱᱮ ᱥᱮᱱᱚᱜ ᱦᱩᱭᱩᱜ ᱠᱟᱱᱟ᱾ ᱟᱨ ᱛᱤᱱᱟᱹᱜ ᱪᱮᱫ ᱞᱮᱠᱟ ᱠᱷᱮᱞ ᱱᱟᱦᱟᱜ ᱦᱩᱭᱩᱜ ᱠᱟᱱᱟ, ᱚᱸᱰᱮ ᱜᱮ ᱥᱮᱱ ᱠᱟᱛᱮ ᱵᱚᱱ ᱵᱟᱰᱟᱭᱟ ᱦᱟᱸᱜ ᱚᱱᱟ ᱫᱚ᱾ ᱟᱨ ᱱᱤᱛᱚᱜ ᱫᱚ ᱱᱟᱦᱟᱜ ᱥᱟᱭᱠᱮᱞ ᱛᱮᱜᱮ ᱥᱮᱱᱚᱜ ᱦᱩᱭᱩᱜ ᱠᱟᱱᱟ᱾ ᱟᱨ ᱟᱞᱮ ᱴᱷᱮᱡ ᱠᱷᱚᱱ ᱱᱟᱦᱟᱜ ᱡᱟᱦᱟᱸ ᱵᱷᱤᱞᱟᱵᱟᱲᱤᱭᱟᱹ ᱜᱨᱟᱣᱩᱱᱰ ᱦᱮᱱᱟᱜᱼᱟ, ᱚᱱᱟ 3 ᱠᱤᱞᱳᱢᱤᱴᱟᱨ ᱜᱟᱱ, 3 ᱠᱤᱞᱳᱢᱤᱴᱟᱨ ᱞᱟᱜᱽᱵᱷᱟᱜᱽ ᱦᱮᱱᱟᱜᱼᱟ᱾ ᱟᱨ ᱤᱱᱟᱹᱜ ᱡᱤᱞᱤᱧ ᱱᱤᱛᱚᱜ ᱥᱮᱱ ᱦᱩᱭᱩᱜᱼᱟ᱾ ᱟᱨ ᱫᱮᱞᱟ ᱛᱚᱵᱮ ᱟᱯᱮ ᱵᱷᱤᱰᱤᱭᱳ ᱨᱮ ᱧᱮᱞ ᱛᱟᱵᱚᱱ ᱯᱮ᱾ ᱟᱨ ᱛᱟᱦᱚᱞᱮ ᱠᱤᱪᱷᱩ ᱢᱟᱱᱮ ᱱᱚᱝᱠᱟ ᱞᱮᱠᱟ ᱦᱮᱡ ᱛᱤᱭᱳᱜ ᱦᱩᱭᱱᱟ ᱜᱨᱟᱣᱩᱱᱰ, ᱟᱨ ᱜᱨᱟᱣᱩᱱᱰ ᱨᱮ ᱢᱟᱱᱮ ᱯᱞᱮᱭᱟᱨ ᱠᱚ ᱦᱮᱡ ᱨᱮᱰᱤ ᱠᱟᱱ ᱛᱟᱦᱮᱸ ᱠᱟᱱᱟ᱾ ᱟᱨ ᱱᱤᱛᱚᱜ ᱢᱟᱱᱮ ᱠᱤᱪᱷᱩ ᱠᱷᱚᱱ ᱵᱟᱫᱽ ᱨᱮᱜᱮ ᱦᱟᱸᱜ ᱠᱷᱮᱞᱟ ᱫᱚ ᱥᱴᱟᱨᱴᱚᱜ ᱠᱟᱱ ᱛᱟᱞᱮᱭᱟ᱾ ᱟᱨ ᱱᱤᱛᱚᱜ ᱢᱟᱱᱮ ᱛᱤᱱᱟᱹᱜ ᱯᱞᱮᱭᱟᱨ ᱠᱚ ᱦᱮᱡ ᱡᱟᱨᱣᱟ ᱟᱠᱟᱱᱟ, ᱩᱱᱠᱩ ᱟᱯᱮᱧ ᱫᱮᱠᱷᱟᱣ ᱧᱚᱜ ᱯᱮᱭᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱛᱮ ᱨᱮ ᱠᱤᱪᱷᱩ ᱠᱚ ᱡᱟᱨᱣᱟ ᱟᱠᱟᱱᱟ᱾ ᱟᱨ ᱱᱚᱣᱟ ᱠᱚᱨᱮ ᱱᱤᱛᱚᱜ ᱠᱚ ᱦᱮᱡ ᱡᱟᱨᱣᱟ ᱟᱠᱟᱱᱟ, ᱠᱤᱪᱷᱩ ᱱᱚᱰᱮ ᱟᱵᱷᱭᱟᱥ ᱫᱟᱠᱚ ᱠᱤᱪᱷᱩ ᱠᱷᱚᱱ ᱱᱟᱦᱟᱜ᱾ ᱟᱨ ᱱᱚᱛᱮ ᱟᱞᱮᱨᱮᱱ ᱯᱞᱮᱭᱟᱨ ᱦᱚᱸ ᱱᱤᱭᱟᱹ ᱱᱟᱠᱷᱟ ᱨᱮᱜᱮ ᱦᱮᱱᱟᱜ ᱠᱚᱣᱟ᱾ ᱟᱨ ᱯᱟᱹᱦᱤᱞ ᱨᱮ ᱱᱤᱛᱚᱜ ᱢᱟᱱᱮ ᱴᱚᱥ ᱱᱟᱦᱟᱜ ᱦᱩᱭᱱᱟ, ᱴᱚᱥ ᱵᱟᱲᱟ ᱠᱟᱛᱮ ᱢᱟᱱᱮ ᱟᱞᱮ ᱵᱮᱴᱤᱝ ᱞᱮ ᱪᱮᱥᱴᱟᱭᱮᱫᱟ᱾ ᱟᱨ ᱫᱮᱠᱷᱟ ᱡᱟᱠ ᱢᱟᱱᱮ ᱱᱤᱛᱚᱜ ᱛᱤᱱᱟᱹᱜ ᱨᱟᱱ ᱞᱮ ᱵᱮᱱᱟᱣ ᱫᱟᱲᱮᱭᱟᱜ ᱠᱟᱱᱟ᱾ ᱟᱨ ᱤᱧᱟᱹᱜ ᱯᱟᱨᱯᱷᱚᱨᱢᱮᱱᱥ ᱱᱟᱦᱟᱜ ᱪᱮᱫ ᱞᱮᱠᱟ ᱛᱟᱦᱮᱱ ᱠᱟᱱᱟ, ᱟᱹᱰᱤ ᱫᱤᱱ ᱠᱷᱚᱱ ᱟᱹᱣᱨᱤᱧ ᱠᱷᱮᱞᱟ ᱱᱟᱦᱟᱜ᱾ ᱟᱨ ᱫᱮᱞᱟ ᱛᱚᱵᱮ ᱟᱯᱮ ᱚᱱᱟ ᱠᱚᱜᱮᱧ ᱫᱮᱠᱷᱟᱣ ᱟᱯᱮ ᱠᱟᱱᱟ, ᱢᱟᱱᱮ ᱪᱮᱫ ᱞᱮᱠᱟ ᱠᱷᱮᱞ ᱱᱟᱦᱟᱜ ᱛᱟᱦᱮᱱ ᱠᱟᱱᱟ᱾ ᱟᱨ ᱱᱤᱛᱚᱜ ᱛᱟᱦᱚᱞᱮ ᱢᱟᱱᱮ ᱛᱷᱚᱲᱟ ᱯᱤᱪ ᱠᱚᱧ ᱫᱮᱠᱷᱟᱣ ᱧᱚᱜ ᱯᱮᱭᱟ᱾ ᱟᱨ ᱱᱮᱜᱼᱮ ᱱᱤᱭᱟᱹ ᱯᱤᱪ ᱨᱮ ᱱᱟᱦᱟᱜ ᱠᱷᱮᱞ ᱦᱩᱭᱩᱜᱼᱟ, ᱚᱱᱮ ᱚᱸᱰᱮ ᱫᱷᱤᱨᱤ ᱯᱮ ᱧᱮᱞ ᱧᱟᱢᱮᱫ ᱠᱟᱱ, ᱚᱸᱰᱮ ᱠᱷᱚᱱ ᱱᱟᱦᱟᱜ ᱪᱟᱯᱟᱜ ᱦᱩᱭᱩᱜᱼᱟ᱾ ᱟᱨ ᱱᱤᱭᱟᱹ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱡᱟᱭᱜᱟ ᱨᱮ ᱣᱤᱠᱮᱴ ᱠᱚ ᱵᱤᱫ ᱱᱟᱦᱟᱜ ᱦᱩᱭ ᱠᱟᱱᱟ᱾ ᱟᱨ ᱱᱚᱸᱰᱮ ᱜᱮ ᱱᱟᱦᱟᱜ ᱛᱮᱦᱮᱧ ᱫᱚ ᱠᱷᱮᱞ ᱦᱩᱭᱩᱜᱼᱟ᱾ ᱟᱨ ᱜᱨᱟᱣᱩᱱᱰ ᱠᱤᱪᱷᱩ ᱱᱚᱝᱠᱟ ᱞᱮᱠᱟ ᱯᱮ ᱧᱮᱞ ᱫᱟᱲᱮᱭᱟᱜ ᱠᱟᱱᱟ, ᱟᱨ ᱜᱨᱟᱣᱩᱱᱰ ᱱᱤᱝᱠᱟ ᱞᱮᱠᱟ ᱦᱮᱱᱟᱜᱼᱟ᱾ ᱟᱨ ᱴᱷᱤᱠ ᱜᱮᱭᱟ, ᱢᱟᱱᱮ ᱜᱨᱟᱣᱩᱱᱰ ᱫᱚ, ᱟᱨ ᱛᱷᱚᱲᱟ ᱡᱤᱛᱮᱥ ᱵᱚᱱ ᱠᱩᱞᱤ ᱧᱚᱜ ᱞᱟᱭ ᱜᱮ, ᱢᱟᱱᱮ ᱪᱮᱫ ᱞᱮᱠᱟᱭ ᱵᱩᱡᱷᱟᱹᱣ ᱮᱫᱟ ᱛᱮᱦᱮᱧ, ᱢᱟᱱᱮ ᱱᱤᱛᱚᱜ ᱫᱟᱞ ᱫᱟᱲᱮᱭᱟᱜᱼᱟ ᱥᱮ ᱵᱟᱝ ᱱᱟᱦᱟᱜ, ᱠᱩᱞᱤ ᱧᱚᱜ ᱞᱟᱭ ᱜᱮᱵᱚᱱ᱾ ᱢᱟ ᱛᱚᱵᱮ ᱞᱟᱹᱭ ᱛᱟᱵᱚᱱ ᱢᱮ᱾ ᱫᱟᱞ ᱫᱚ ᱫᱟᱞ ᱜᱮᱛᱚᱧ ᱢᱮᱱᱫᱟ, ᱟᱫᱚ ᱪᱤᱠᱟᱹᱜ ᱠᱟᱱᱟ ᱦᱟᱸᱜ᱾ ᱪᱤᱠᱟᱹᱜ ᱠᱟᱱᱟ ᱦᱟᱸᱜ, ᱦᱟᱝ? ᱯᱷᱩᱞ ᱥᱟᱯᱳᱨᱴ ᱜᱤᱧ ᱮᱢ ᱮᱫᱟ᱾ ᱦᱮᱸ, ᱴᱷᱤᱠ, 100% ᱜᱮᱢ ᱮᱢᱮᱫ ᱛᱟᱢᱟ᱾ ᱦᱮᱸ᱾ ᱴᱷᱤᱠ ᱜᱮᱭᱟ, ᱟᱨᱦᱚᱸ ᱛᱚᱵᱮ ᱱᱤᱛᱚᱜ ᱫᱤᱯᱚᱠ ᱤᱧ ᱠᱩᱞᱤ ᱞᱟᱭ ᱛᱟᱵᱚᱱ ᱜᱮ ᱛᱷᱚᱲᱟ, ᱪᱮᱫ ᱞᱮᱠᱟ ᱵᱩᱡᱷᱟᱹᱜ ᱠᱟᱱᱟ᱾ ᱢᱟ ᱛᱚᱵᱮ ᱞᱟᱹᱭ ᱛᱟᱞᱟᱝ ᱢᱮ, ᱪᱮᱫ ᱞᱮᱠᱟᱢ ᱵᱩᱡᱷᱟᱹᱣᱮᱫ ᱠᱟᱱᱟ? ᱠᱷᱮᱞ ᱨᱮ ᱴᱤᱢ ᱧᱮᱞ ᱡᱤᱛᱟᱹᱣ ᱛᱮᱦᱮᱧ ᱞᱟᱜᱟᱣ ᱦᱩᱭ ᱠᱟᱱᱟ 300 ᱯᱚᱭᱥᱟ᱾ ᱚ, ᱟᱨ ᱡᱤᱛᱟᱹᱣ ᱨᱮᱱᱟᱜ ᱜᱮᱢ ᱪᱮᱥᱴᱟᱭᱮᱫᱟ ᱛᱚ ᱯᱩᱨᱟᱹ ᱜᱮ? ᱦᱮᱸ᱾ ᱴᱷᱤᱠ ᱜᱮᱭᱟ, ᱠᱮᱯᱴᱮᱱ ᱠᱟᱱ ᱛᱟᱵᱚᱱᱟ ᱢᱚᱡᱽ ᱛᱮ ᱛᱮᱦᱮᱧ ᱫᱚ, ᱪᱮᱫ ᱞᱮᱠᱟᱢ ᱠᱮᱯᱴᱮᱱᱥᱤᱭᱮᱫ ᱠᱟᱱ ᱛᱟᱵᱚᱱᱟ ᱱᱟᱦᱟᱜ? ᱦᱮᱸ᱾ ᱴᱷᱤᱠ ᱜᱮᱭᱟ, ᱛᱚ ᱟᱨᱦᱚᱸ ᱱᱤᱛᱚᱜ ᱟᱨᱦᱚᱸᱧ ᱠᱩᱞᱤ ᱧᱚᱜ ᱞᱮᱠᱚ ᱜᱮ᱾ ᱢᱟ ᱛᱚᱵᱮ ᱥᱤᱵᱟ, ᱟᱢ ᱪᱮᱫ ᱞᱮᱠᱟᱢ ᱵᱩᱡᱷᱟᱹᱣᱮᱫ ᱠᱟᱱᱟ ᱛᱮᱦᱮᱧᱟᱜ ᱠᱷᱮᱞ ᱠᱟᱛᱮ? ᱵᱩᱡᱷᱟᱹᱣ ᱮᱫᱟ᱾ ᱛᱮᱦᱮᱧ ᱠᱚ ᱦᱚᱦᱚ ᱠᱟᱹᱫᱤᱧ ᱜᱟᱛᱮ ᱞᱟᱹᱜᱤᱫ, ᱠᱚᱲᱟ ᱵᱟᱹᱧ ᱧᱟᱢ ᱞᱮᱫ ᱠᱚᱣᱟ, ᱛᱚ ᱤᱧ ᱢᱚᱛᱚ ᱜᱮ ᱦᱮᱡ ᱦᱩᱭ ᱠᱟᱱᱟ᱾ ᱚ᱾ ᱟᱨᱚ ᱡᱟᱦᱟᱱᱟᱜ ᱠᱚ ᱠᱚᱥᱪᱮᱱᱤᱧ ᱛᱟᱞᱟᱝ ᱢᱮ᱾ ᱚ, ᱟᱨ ᱛᱚᱵᱮ ᱡᱤᱛᱟᱹᱜ ᱱᱟᱦᱟᱜ ᱵᱚᱱ ᱪᱮᱥᱴᱟᱭᱮᱫ ᱠᱟᱱ ᱜᱮᱭᱟ, ᱟᱨ ᱦᱮᱸ, ᱡᱤᱛᱟᱹᱜ ᱨᱮᱱᱟᱜ ᱫᱚ ᱯᱩᱨᱟᱹ ᱪᱮᱥᱴᱟ ᱢᱮᱱᱟᱜᱼᱟ᱾ ᱟᱨ ᱛᱚᱵᱮ ᱯᱨᱮᱠᱴᱤᱥ ᱱᱟᱦᱟᱜ ᱪᱮᱫ ᱞᱮᱠᱟᱢ ᱯᱨᱮᱠᱴᱤᱥ ᱠᱟᱜ ᱛᱟᱵᱚᱱᱟ? ᱯᱨᱮᱠᱴᱤᱥ ᱫᱚ ᱟᱭᱢᱟ ᱫᱤᱱ ᱠᱷᱚᱱ ᱜᱟᱛᱮ ᱵᱟᱝ ᱦᱩᱭ ᱠᱟᱱᱟ ᱛᱚ᱾ ᱟᱨ ᱠᱨᱤᱠᱮᱴ ᱢᱟ ᱱᱟᱦᱟᱜ ᱟᱨᱦᱚᱸ ᱵᱟᱵᱚᱱ ᱜᱟᱛᱮᱜ ᱠᱟᱱᱟ ᱟᱹᱰᱤ ᱫᱤᱱ ᱠᱷᱚᱱ᱾ ᱟᱭᱢᱟ ᱫᱤᱱ ᱠᱨᱤᱠᱮᱴ ᱠᱚᱦᱚᱸ ᱜᱟᱛᱮ ᱵᱟᱝ ᱦᱩᱭ ᱵᱟᱲᱟ ᱠᱟᱱᱟ, ᱟᱫᱚ ᱛᱤᱦᱤᱧ ᱜᱮ ᱧᱮᱞ ᱦᱩᱭ ᱞᱮᱱ ᱜᱮ ᱪᱮᱫ ᱞᱮᱠᱟ ᱦᱟᱸᱜ ᱜᱟᱛᱮ ᱨᱮ ᱡᱚᱠᱷᱟᱡ ᱜᱮ ᱵᱩᱡᱷᱟᱹᱜᱼᱟ᱾ ᱦᱮᱸ, ᱟᱨ ᱛᱚᱵᱮ ᱛᱤᱦᱤᱧ ᱟᱵᱚ ᱵᱮᱴᱤᱝ ᱵᱚᱱ ᱦᱟᱛᱟᱣ ᱞᱟᱦᱟ ᱥᱮ ᱵᱳᱞᱤᱝ, ᱚᱱᱟ ᱠᱤᱪᱷᱩ ᱞᱟᱹᱭ ᱛᱟᱵᱚᱱ ᱢᱮ᱾ ᱟᱫᱚ ᱚᱱᱟ ᱫᱚ ᱡᱚᱛᱚ ᱦᱚᱲ ᱠᱚᱲᱟ ᱠᱚ ᱢᱚᱛᱞᱚᱵ ᱢᱤᱞᱮ ᱡᱩᱞᱮ ᱢᱮᱱ ᱦᱩᱭᱩᱜᱼᱟ ᱡᱮ ᱪᱮᱫ ᱵᱚᱱ ᱪᱤᱠᱟᱹᱭᱟ᱾ ᱥᱚᱵ ᱵᱮᱴᱤᱝ ᱠᱚᱨᱟᱣ ᱦᱩᱭᱩᱜᱼᱟ ᱥᱮ ᱠᱚᱲᱟ ᱜᱤᱫᱽᱨᱟᱹ ᱥᱮ? ᱦᱮᱸ᱾ ᱢᱚᱛᱞᱚᱵ ᱢᱤᱫ ᱴᱷᱮᱱ ᱮᱠᱮᱴ ᱛᱮᱵᱚᱱ ᱤᱭᱟᱹᱭᱟ ᱡᱮ ᱵᱮᱴᱤᱝ ᱵᱚᱱ ᱦᱟᱛᱟᱣᱟ ᱥᱮ ᱵᱳᱞᱤᱝ᱾ ᱟᱪᱪᱷᱟ, ᱴᱷᱤᱠ ᱜᱮᱭᱟ, ᱛᱚᱵᱮ ᱠᱤᱪᱷᱩ ᱱᱚᱝᱠᱟ ᱞᱮᱠᱟ ᱯᱩᱨᱟᱹ ᱟᱵᱚ ᱠᱩᱨᱩᱢᱩᱴᱩ ᱫᱚ ᱛᱟᱦᱮᱱ ᱜᱮᱭᱟ ᱱᱟᱦᱟᱜ ᱡᱤᱛᱟᱹᱜ ᱨᱮᱱᱟᱜ᱾ ᱦᱮᱸ᱾ ᱟᱨ ᱫᱮᱠᱷᱟ ᱡᱟᱠ ᱟᱵᱚ ᱥᱟᱱᱟᱢ ᱦᱚᱲ ᱜᱮ 100% ᱟᱵᱚ ᱜᱨᱟᱣᱩᱱᱰ ᱨᱮᱵᱚᱱ ᱮᱢᱟ ᱱᱟᱦᱟᱜ᱾ ᱴᱷᱤᱠ, ᱴᱷᱤᱠ᱾ ᱟᱨ ᱠᱤᱪᱷᱩ ᱢᱟᱱᱮ ᱱᱤᱝᱠᱟ ᱞᱮᱠᱟ ᱢᱟᱱᱮ ᱱᱤᱛᱚᱜ ᱥᱩᱨᱩᱜ ᱞᱟᱹᱜᱤᱫ, ᱟᱨ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ, ᱟᱯᱮ ᱛᱤᱱᱟᱹᱜ ᱦᱩᱭ ᱫᱟᱲᱮᱭᱟᱜᱼᱟ ᱵᱷᱤᱰᱤᱭᱳ ᱨᱮᱧ ᱫᱮᱠᱷᱟᱣ ᱯᱮᱭᱟ ᱠᱷᱮᱞ ᱠᱚ, ᱟᱨ ᱵᱷᱤᱰᱤᱭᱳ ᱨᱮ ᱛᱟᱦᱮᱱ ᱛᱟᱵᱚᱱ ᱯᱮ᱾ ᱚᱯᱚᱨ ᱚᱯᱚᱨᱮ ᱜᱷᱩᱨᱟ ᱪᱮ ᱵᱩᱡᱽ ᱞᱮᱫᱟ, ᱟᱨ ᱱᱤᱪᱮ ᱛᱮ ᱵᱮᱴ ᱛᱮ ᱡᱮᱥᱮ ᱱᱟ᱾ ᱱᱚᱜᱼᱚᱭ ᱢᱤᱫᱴᱮᱡ ᱫᱟᱞ ᱠᱟᱫᱟ᱾ ᱵᱟᱝ ᱦᱩᱭᱩᱜᱼᱟ ᱭᱟ᱾ ᱪᱟᱨ ᱯᱤᱨᱟᱧ ᱜᱮᱪᱷᱮ᱾ ᱴᱷᱤᱠ ᱜᱮᱭᱟ, ᱜᱩᱰ ᱥᱚᱴ᱾ ᱦᱮᱸ, ᱢᱤᱫᱴᱮᱡ ᱜᱮ ᱧᱟᱢᱟᱭ ᱛᱤ᱾ ᱪᱟᱞᱟᱜ ᱵᱮᱱ, ᱪᱟᱞᱟᱜ ᱵᱮᱱ, ᱪᱟᱞᱟᱜ ᱵᱮᱱ᱾ ᱵᱟᱝ ᱦᱩᱭᱩᱜᱼᱟ, ᱴᱷᱤᱠ ᱜᱮᱭᱟ᱾ 39᱾ 39᱾ 23 ᱦᱩᱭᱮᱱ ᱛᱟᱭᱟ᱾ ᱦᱳᱭ᱾ ᱭᱟᱨ ᱢᱟᱨ, ᱥᱚᱵ ᱵᱚᱞ ᱢᱟᱨ᱾ ᱴᱷᱤᱠ, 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 ᱴᱷᱤᱠ᱾ 43᱾ 43, 43᱾ 25 নাকি? 85। আরো চলে। হন যাবে, হন যাবে। ব্লগার বেটা না একটি। হ্যাঁ। 10 হয়ে গেছে। 4। 47᱾ ᱴᱷᱤᱠ ᱜᱮ ᱫᱟᱞ ᱫᱮ ᱠᱚ ᱦᱮᱸ᱾ ᱦᱚᱸ, 4᱾ ᱦᱩᱭ ᱠᱟᱱᱟ, ᱦᱩᱭ ᱠᱟᱱᱟ᱾ কত হইলো? 52, 52᱾ 52᱾ 52᱾ ᱦᱚᱸᱜᱼᱚᱭ ᱛᱚ᱾ 4᱾ ᱵᱟᱥ᱾ 56᱾ 56᱾ 56᱾ ᱡᱳᱨ ᱵᱮᱱ ᱨᱮ ᱨᱟᱜᱮᱱ᱾ ᱟᱛᱮᱭᱳ᱾ ᱡᱳᱨ ᱵᱮᱱ, ᱡᱳᱨ ᱵᱮᱱ, ᱦᱩᱭᱩᱜᱼᱟ, ᱦᱩᱭᱩᱜᱼᱟ᱾ ᱟᱨ 30, 30, 30᱾ ᱩᱱᱤ ᱢᱮᱱᱫᱟ 10 ᱨᱮ᱾ 30᱾ ᱦᱩᱞᱟᱱ ᱫᱤᱪᱮ ᱵᱟᱫ ᱜᱮ᱾ 56᱾ ᱟᱨᱚ 30᱾ দেখ, হাত দিছে। ঠিক আছে। ᱠᱟᱱᱟ ᱱᱟ, ᱱᱩᱭ ᱵᱟᱝ ᱩᱱᱤ᱾ ᱴᱷᱤᱠ ᱜᱮᱭᱟ, ᱴᱷᱤᱠ ᱜᱮᱭᱟ᱾ ᱦᱚᱸᱜᱼᱚᱭ ᱛᱚ, ᱵᱟᱨᱮ! হয়ে গেছে, কি বল ধরে গুদবে। বাবা, গোল। 7। ᱪᱮᱫ ᱞᱮᱠᱟ? ᱦᱩᱭᱱᱟ ᱛᱟᱭ, ᱡᱤᱛᱟᱹᱣ ᱮᱱᱟ ᱛᱚ᱾ ᱟᱨ ᱯᱷᱟᱭᱱᱟᱞ ᱱᱤᱛᱚᱜ ᱢᱟᱱᱮ ᱠᱷᱮᱞ ᱢᱚᱠᱚᱧ ᱠᱚ ᱱᱟᱦᱟᱜ ᱦᱩᱭᱱᱟ, ᱟᱨ ᱱᱤᱛᱚᱜ ᱢᱟᱱᱮ ᱚᱲᱟᱜ ᱛᱮ ᱥᱮᱱᱚᱜ ᱦᱩᱭᱩᱜ ᱠᱟᱱᱟ᱾ ᱟᱨ ᱟᱹᱰᱤ ᱜᱮ ᱵᱮᱥ ᱦᱩᱭᱱᱟ ᱠᱷᱮᱞ ᱫᱚ, ᱟᱨ ᱢᱤᱫ ᱫᱷᱚᱢ ᱞᱮ ᱡᱤᱛᱟᱹᱣ ᱮᱱᱟ᱾ ᱟᱨ ᱱᱤᱛᱚᱜ ᱢᱟᱱᱮ ᱚᱲᱟᱜ ᱛᱮᱜᱮ ᱢᱚᱦᱰᱟ ᱦᱩᱭᱩᱜ ᱠᱟᱱᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱥᱮᱱᱚᱜ ᱦᱩᱭᱩᱜ ᱠᱟᱱᱟ ᱥᱟᱭᱠᱮᱞ ᱛᱮᱜᱮ ᱱᱟᱦᱟᱜ᱾ ᱟᱨ ᱨᱩᱣᱟᱹᱲ ᱦᱩᱭᱩᱜ ᱠᱟᱱᱟ ᱱᱤᱛᱚᱜ᱾ ᱟᱨ ᱢᱟᱱᱮ ᱠᱤᱪᱷᱩ ᱠᱷᱮᱞ ᱞᱟᱸᱜᱟ ᱦᱩᱭ ᱠᱟᱱᱟ, ᱟᱫᱚ ᱫᱟᱜ ᱠᱚ ᱧᱩ ᱱᱟᱦᱟᱜ ᱵᱟᱝ ᱦᱩᱭ ᱠᱟᱱᱟ, ᱟᱫᱚ ᱱᱤᱛᱚᱜ ᱧᱩ ᱱᱟᱦᱟᱜ ᱦᱩᱭᱩᱜᱼᱟ᱾ ᱟᱨ ᱫᱮᱞᱟ ᱛᱚᱵᱮ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱯᱷᱟᱭᱱᱟᱞ ᱱᱤᱛᱚᱜ ᱢᱟᱱᱮ ᱦᱮᱡ ᱦᱩᱭᱱᱟ ᱢᱟᱱᱮ ᱜᱨᱟᱣᱩᱱᱰ ᱴᱷᱮᱱ ᱠᱷᱚᱱ, ᱟᱨ ᱱᱤᱛᱚᱜ ᱢᱟᱱᱮ ᱫᱟᱜ ᱧᱩ ᱞᱟᱹᱜᱤᱫ ᱢᱟᱱᱮ ᱟᱹᱰᱤ ᱠᱟᱡᱟᱠ ᱛᱮᱛᱟᱝ ᱠᱟᱜ ᱞᱮᱭᱟ, ᱟᱨ ᱱᱤᱛᱚᱜ ᱫᱟᱜ ᱧᱩ ᱞᱮ ᱦᱮᱡ ᱠᱟᱱᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜᱼᱟ, ᱠᱤᱪᱷᱩ ᱱᱚᱰᱮ ᱡᱚᱭᱚᱱᱛᱚ ᱦᱮᱱᱟᱭᱟ ᱟᱨ ᱱᱚᱰᱮ ᱥᱤᱵᱟ ᱦᱮᱱᱟᱭᱟ᱾ ᱟᱨ ᱱᱤᱝᱠᱟ ᱠᱷᱮᱞ ᱫᱚ ᱱᱟᱦᱟᱜ ᱦᱩᱭᱱᱟ, ᱟᱨ ᱠᱷᱮᱞ ᱫᱚ ᱦᱩᱭᱱᱟ ᱢᱟᱱᱮ ᱱᱤᱝᱠᱟ 10 ᱳᱵᱷᱟᱨ ᱨᱮᱱᱟᱜ ᱠᱷᱮᱞ ᱦᱩᱭᱱᱟ, ᱟᱨ ᱢᱤᱫ ᱪᱷᱚᱴ ᱞᱮ ᱠᱷᱮᱞ ᱠᱮᱫᱟ ᱢᱟᱱᱮ 10 ᱳᱵᱷᱟᱨ ᱨᱮ 40 ᱠᱚ ᱴᱟᱨᱜᱮᱴ ᱟᱫ ᱞᱮ ᱛᱟᱦᱮᱱᱟ 41 ᱨᱟᱱ ᱡᱤᱛᱟᱹᱣ ᱞᱟᱹᱜᱤᱫ᱾ ᱟᱨ ᱟᱹᱰᱤ ᱟᱥᱟᱱᱤ ᱛᱮᱜᱮ ᱞᱮ ᱪᱮᱥ ᱠᱮᱫᱟ ᱚᱱᱟ ᱨᱟᱱ ᱢᱟᱱᱮ, ᱟᱨ ᱢᱤᱫ ᱣᱤᱠᱮᱴ ᱦᱚᱸ ᱵᱟᱞᱮ ᱠᱷᱳᱣᱟᱣ ᱞᱮᱫᱟ ᱢᱟᱱᱮ᱾ ᱟᱨ ᱯᱨᱚᱛᱷᱚᱢ ᱠᱷᱚᱱ ᱢᱩᱪᱟᱹᱫ ᱦᱟᱹᱵᱤᱡ ᱵᱟᱱᱟᱨ ᱵᱮᱴᱥᱢᱮᱱ ᱞᱤᱧ ᱴᱤᱠᱟᱹᱣ ᱮᱱᱟ, ᱟᱨ ᱤᱧ ᱜᱮ ᱱᱟᱦᱟᱜ ᱤᱧ ᱯᱷᱮᱰ ᱞᱮᱱᱟ ᱯᱨᱚᱛᱷᱚᱢ ᱨᱮᱫᱚ᱾ ᱟᱨ ᱠᱤᱪᱷᱩ ᱱᱚᱝᱠᱟ ᱞᱮᱠᱟ ᱪᱮᱥ ᱱᱟᱦᱟᱜ ᱦᱩᱭᱱᱟ, ᱟᱨ ᱱᱚᱰᱮ ᱯᱮ ᱧᱮᱞ ᱫᱟᱲᱮᱭᱟᱜ ᱠᱟᱱᱟ ᱡᱚᱭᱚᱱᱛᱚ, ᱛᱷᱚᱲᱟᱧ ᱠᱩᱞᱤ ᱧᱚᱜ ᱞᱟᱭ ᱜᱮ ᱪᱮᱫ ᱞᱮᱠᱟ ᱵᱩᱡᱷᱟᱹᱣ ᱠᱮᱫᱟ᱾ ᱛᱮᱦᱮᱧ ᱟᱹᱰᱤ ᱢᱚᱡᱽ ᱦᱩᱭᱱᱟ ᱜᱟᱛᱮ ᱨᱮ᱾ ᱟᱨ ᱯᱨᱚᱛᱷᱚᱢ ᱵᱟᱨ ᱞᱮ ᱦᱟᱨᱟᱣ ᱮᱱᱟ, ᱟᱹᱰᱤ ᱠᱷᱟᱨᱟᱯ ᱠᱚ ᱦᱩᱭᱱᱟ, ᱠᱤᱱᱛᱩ ᱛᱟᱭᱱᱚᱢ ᱵᱟᱨ ᱨᱮ ᱵᱳᱞᱤᱝ ᱟᱹᱰᱤ ᱢᱚᱡᱽ ᱠᱚ ᱵᱳᱞᱤᱝ ᱠᱮᱫ ᱛᱟᱞᱮᱭᱟ᱾ ᱟᱨ ᱯᱨᱚᱛᱷᱚᱢ ᱵᱟᱨ ᱨᱮᱱᱟᱜ ᱡᱟᱦᱟᱸ ᱠᱷᱮᱞᱟ ᱛᱟᱦᱮᱸ ᱠᱟᱱᱟ, ᱚᱱᱟ ᱫᱚ ᱦᱚᱞᱟᱱᱟᱜ ᱛᱟᱦᱮᱸ ᱠᱟᱱᱟ᱾ ᱦᱚᱞᱟᱱᱟᱜ ᱛᱟᱦᱮᱸ ᱠᱟᱱᱟ, ᱚᱱᱟ ᱫᱚ ᱦᱚᱞᱟ ᱩᱱᱠᱩ ᱠᱚ ᱫᱟᱞ ᱞᱮᱫᱟ 85 ᱟᱨ 3 ᱴᱟᱨᱜᱮᱴ ᱛᱟᱦᱮᱸ ᱠᱟᱱ ᱛᱟᱞᱮᱭᱟ᱾ ᱚᱱᱟ ᱵᱟᱞᱮ ᱪᱮᱥ ᱫᱟᱲᱮᱭᱟᱫᱟ᱾ ᱯᱨᱚᱛᱷᱚᱢ ᱨᱮ ᱢᱤᱫᱴᱮᱡ ᱠᱷᱮᱞ ᱦᱩᱭᱱᱟ, ᱚᱱᱟ ᱨᱮ ᱢᱟᱱᱮ ᱪᱮᱥ ᱵᱟᱝ ᱦᱩᱭ ᱞᱮᱱᱟ᱾ ᱟᱨ ᱱᱤᱛᱚᱜ ᱱᱚᱝᱠᱟ ᱞᱮᱠᱟ ᱟᱹᱨᱩᱵ ᱱᱟᱦᱟᱜ ᱦᱩᱭᱩᱜ ᱠᱟᱱᱟ᱾ ᱴᱷᱟᱱᱰᱟ ᱞᱟᱹᱜᱤᱫ᱾ ᱟᱨ ᱱᱤᱛᱚᱜ ᱫᱚ ᱟᱞᱮ ᱞᱮ ᱦᱮᱡ ᱮᱱᱟ ᱢᱟᱱᱮ ᱢᱤᱫᱴᱮᱡ ᱫᱚᱠᱟᱱ ᱨᱮ, ᱟᱨ ᱱᱚᱰᱮ ᱠᱷᱚᱱ ᱱᱟᱦᱟᱜ ᱥᱯᱨᱟᱭᱤᱴ ᱧᱩ ᱦᱩᱭᱩᱜ ᱠᱟᱱᱟ᱾ ᱟᱨ ᱠᱤᱪᱷᱩ ᱟᱯᱮᱧ ᱫᱮᱠᱷᱟᱣ ᱟᱯᱮ ᱠᱟᱱᱟ ᱚᱱᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜᱼᱟ, ᱠᱤᱪᱷᱩ ᱱᱚᱝᱠᱟ ᱞᱮᱠᱟ ᱫᱚᱠᱟᱱ ᱦᱮᱱᱟᱜᱼᱟ, ᱟᱨ ᱱᱚᱰᱮ ᱠᱷᱚᱱ ᱱᱟᱦᱟᱜ ᱯᱮ ᱦᱚᱲ ᱥᱯᱨᱟᱭᱤᱴ ᱞᱮ ᱦᱟᱛᱟᱣ ᱠᱮᱫᱟ ᱱᱤᱝᱠᱟ ᱵᱳᱛᱚᱞ ᱨᱮ᱾ ᱟᱨ ᱢᱟ ᱛᱚᱵᱮ ᱱᱚᱛᱮ ᱥᱤᱵᱟ ᱟᱹᱜᱩ ᱞᱮᱛᱟᱢ ᱨᱮ ᱪᱮᱥ ᱧᱚᱜ ᱞᱮᱜᱮ ᱵᱚᱱ ᱛᱷᱚᱲᱟ᱾ ᱟᱨ ᱱᱚᱰᱮ ᱵᱚᱱ ᱪᱮᱥ ᱠᱮᱫᱟ, ᱟᱨ ᱠᱤᱪᱷᱩ ᱢᱟᱱᱮ ᱱᱚᱝᱠᱟ ᱞᱮᱠᱟ ᱧᱩ ᱦᱩᱭᱩᱜ ᱠᱟᱱᱟ ᱱᱟᱦᱟᱜ ᱱᱤᱛᱚᱜ᱾ ᱟᱨ ᱫᱮᱞᱟ ᱛᱚᱵᱮ ᱵᱚᱱ ᱧᱩ ᱵᱟᱲᱟ ᱞᱮᱜᱮ᱾ ᱛᱚᱵᱮ ᱱᱤᱛᱚᱜ ᱫᱚ ᱱᱩᱠᱤᱱ ᱦᱚᱸ ᱮᱴᱟᱜ ᱥᱮᱫ ᱠᱤᱱ ᱢᱚᱦᱰᱟᱜ ᱠᱟᱱᱟ, ᱚᱲᱟᱜ ᱥᱮᱫ ᱱᱟᱦᱟᱜ, ᱟᱨ ᱤᱧ ᱦᱚᱸ ᱚᱲᱟᱜ ᱥᱮᱫ ᱱᱟᱦᱟᱜ ᱤᱧ ᱢᱚᱦᱰᱟᱜ ᱠᱟᱱᱟ᱾ ᱟᱨ ᱛᱚᱵᱮ ᱞᱟᱹᱭ ᱛᱟᱞᱟᱝ ᱢᱮ ᱥᱤᱵᱟ, ᱪᱮᱫ ᱞᱮᱠᱟ ᱠᱷᱮᱞ ᱠᱟᱛᱮᱢ ᱵᱩᱡᱷᱟᱹᱣ ᱠᱮᱫᱟ ᱛᱮᱦᱮᱧ? ᱤᱧ ᱫᱚ ᱟᱹᱰᱤ ᱵᱮᱥ ᱜᱮ ᱵᱩᱡᱷᱟᱹᱣ ᱠᱮᱫᱟ ᱜᱟᱛᱮ ᱨᱮ᱾ ᱟᱨᱚ ᱛᱮᱦᱮᱧ ᱢᱮᱱ ᱫᱟᱠᱚ ᱥᱮ ᱟᱹᱭᱩᱵ ᱵᱮᱨ ᱜᱟᱛᱮ ᱦᱩᱭᱩᱜᱼᱟ, ᱛᱚᱠᱷᱚᱱ ᱦᱮᱡ ᱦᱩᱭᱩᱜᱼᱟ, ᱟᱨᱚ ᱯᱷᱤᱨ ᱟᱹᱭᱩᱵ ᱵᱮᱨ ᱫᱮᱠᱷᱟ ᱦᱩᱭᱩᱜᱼᱟ᱾ ᱟᱨ ᱢᱟ ᱛᱚᱵᱮ ᱡᱚᱭᱚᱱᱛᱚ, ᱟᱢ ᱠᱤᱪᱷᱩ ᱞᱟᱹᱭ ᱛᱟᱞᱟᱝ ᱢᱮ ᱢᱤᱫ ᱵᱟᱨ ᱠᱟᱛᱷᱟ᱾ ᱵᱩᱡᱷᱟᱹᱣ ᱠᱮᱫᱟ, ᱟᱭᱢᱟ ᱫᱤᱱ ᱯᱚᱨ ᱦᱩᱭ ᱠᱟᱱᱟ ᱱᱚᱣᱟ ᱜᱚᱰᱟ ᱜᱟᱛᱮ ᱨᱮ ᱛᱮᱦᱮᱧ ᱦᱚᱸ᱾ ᱜᱟᱯᱟ ᱱᱤᱛᱚᱜ, ᱜᱟᱯᱟ ᱦᱚᱸ ᱪᱟᱞᱟᱜ ᱦᱩᱭᱩᱜᱼᱟ, ᱠᱷᱟᱹᱞᱤ ᱵᱟᱠᱷᱟᱡ ᱧᱮᱞ ᱦᱮᱸ, ᱴᱷᱤᱠ ᱜᱮᱭᱟ ᱛᱚᱵᱮ, ᱢᱟ, ᱢᱟ ᱦᱟᱛ ᱵᱚᱱ ᱢᱤᱞᱟᱹᱣ ᱞᱟᱹᱜᱤᱫ ᱞᱟᱥᱴ ᱨᱮ᱾ ᱴᱷᱤᱠ, ᱴᱷᱤᱠ, ᱴᱷᱤᱠ᱾ ᱴᱷᱤᱠ ᱜᱮᱭᱟ ᱛᱚᱵᱮ, ᱢᱚᱦᱰᱟᱜ ᱠᱟᱹᱱᱟᱹᱧ ᱤᱧ ᱦᱚᱸ᱾ ᱦᱮᱸ, ᱢᱟ᱾ ᱟᱨ ᱮᱠᱪᱩᱭᱮᱞᱤ ᱱᱤᱛᱚᱜ ᱤᱧ ᱦᱤᱱᱟᱹᱧᱟ ᱢᱟᱱᱮ ᱡᱟᱦᱟᱸ ᱵᱨᱤᱡᱽ ᱦᱮᱱᱟᱜᱼᱟ, ᱢᱟᱱᱮ ᱚᱸᱰᱮ ᱵᱷᱮᱞᱟᱵᱟᱲᱤᱭᱟᱹ ᱪᱟᱞᱟᱜ ᱚᱠᱛᱮ ᱨᱮ ᱢᱟᱱᱮ ᱢᱤᱫᱴᱮᱱ ᱨᱟᱥᱛᱟ ᱨᱮ ᱢᱟᱱᱮ ᱵᱨᱤᱡᱽ ᱦᱮᱱᱟᱜᱼᱟ᱾ ᱟᱨ ᱱᱤᱛᱚᱜ ᱱᱤᱭᱩ ᱜᱮᱠᱚ ᱵᱮᱱᱟᱣ ᱠᱟᱫᱟ, ᱟᱨ ᱚᱱᱟᱜᱮ ᱟᱯᱮ ᱠᱤᱪᱷᱩᱧ ᱫᱮᱠᱷᱟᱣ ᱧᱚᱜ ᱯᱮᱭᱟ᱾ ᱟᱨ ᱪᱟᱞᱟᱜ ᱥᱚᱢᱚᱭ ᱢᱟ ᱧᱮᱞ ᱠᱮᱫ, ᱢᱟᱱᱮ ᱩᱱᱟᱹᱜ ᱚᱱᱟ ᱵᱟᱨᱮᱛᱮ ᱠᱤᱪᱷᱩ ᱵᱟᱹᱧ ᱞᱟᱹᱭ ᱫᱟᱲᱮᱭᱟᱜ ᱯᱮᱭᱟ᱾ ᱟᱨ ᱱᱤᱛᱚᱜ ᱢᱟᱱᱮ ᱚᱱᱟ ᱵᱨᱤᱡᱽ ᱨᱮᱱᱟᱜ ᱠᱤᱪᱷᱩ ᱵᱷᱤᱭᱩᱧ ᱫᱮᱠᱷᱟᱣ ᱯᱮ ᱠᱟᱱᱟ, ᱱᱚᱸᱰᱮ ᱠᱷᱚᱱ ᱟᱹᱰᱤ ᱵᱮᱥ ᱜᱮ ᱵᱷᱤᱭᱩ ᱛᱟᱦᱮᱱ ᱠᱟᱱᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱚᱸᱰᱮ ᱠᱷᱚᱱ ᱧᱮᱞᱚᱜ ᱠᱟᱱᱟ᱾ ᱟᱨ ᱱᱤᱛᱚᱜ ᱤᱧ ᱦᱤᱱᱟᱹᱧᱟ ᱛᱟᱞᱟ ᱵᱟᱨᱟᱵᱟᱹᱨᱤ ᱨᱮ᱾ ᱟᱨ ᱱᱚᱣᱟ ᱱᱟᱠᱷᱟ ᱦᱚᱸᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱦᱮᱱᱟᱜᱼᱟ᱾ ᱟᱨ ᱱᱚᱸᱰᱮ ᱯᱮ ᱧᱮᱞ ᱫᱟᱲᱮᱭᱟᱜ ᱠᱟᱱᱟ, ᱱᱚᱣᱟ ᱱᱟᱠᱷᱟ ᱠᱷᱚᱱ ᱢᱤᱫᱴᱮᱡ ᱜᱟᱰᱟ ᱦᱤᱡᱩᱜ ᱠᱟᱱᱟ, ᱟᱨ ᱱᱚᱣᱟ ᱱᱟᱠᱷᱟ ᱠᱷᱚᱱ ᱢᱤᱫᱴᱮᱡ ᱜᱟᱰᱟ, ᱢᱟᱱᱮ ᱱᱚᱸᱰᱮ ᱵᱟᱨᱭᱟ ᱜᱟᱰᱟ ᱢᱤᱞᱟᱹᱣ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱛᱮ ᱠᱷᱚᱱ ᱢᱤᱫᱴᱮᱡ ᱦᱤᱡᱩᱜ ᱠᱟᱱᱟ, ᱟᱨ ᱱᱚᱣᱟ ᱱᱟᱠᱷᱟ ᱠᱷᱚᱱ ᱢᱤᱫᱴᱮᱡ ᱦᱤᱡᱩᱜ ᱠᱟᱱᱟ᱾ ᱟᱨ ᱠᱤᱪᱷᱩ ᱱᱚᱝᱠᱟ ᱞᱮᱠᱟ ᱜᱟᱰᱟ ᱵᱟᱨᱭᱟ ᱢᱤᱞᱟᱹᱣ ᱠᱟᱱᱟ ᱱᱚᱸᱰᱮ, ᱟᱨ ᱠᱤᱪᱷᱩ ᱱᱤᱝᱠᱟ ᱞᱮᱠᱟ ᱢᱟᱱᱮ ᱱᱚᱸᱰᱮ ᱠᱷᱚᱱ ᱵᱷᱤᱭᱩ ᱛᱟᱦᱮᱱ ᱠᱟᱱᱟ᱾ ᱟᱨ ᱱᱤᱭᱟᱹ ᱜᱮ ᱠᱤᱪᱷᱩ ᱟᱯᱮᱧ ᱫᱮᱠᱷᱟᱣ ᱧᱚᱜ ᱟᱯᱮᱭᱟ᱾ ᱟᱨ ᱴᱷᱤᱠ ᱜᱮᱭᱟ, ᱛᱚᱵᱮ ᱱᱤᱛᱚᱜ ᱚᱲᱟᱜ ᱛᱮᱜᱮ ᱢᱚᱦᱰᱟ ᱦᱩᱭᱩᱜ ᱠᱟᱱᱟ᱾ ᱟᱨ ᱯᱷᱟᱭᱱᱟᱞ ᱱᱤᱛᱚᱜ ᱢᱟᱱᱮ ᱚᱲᱟᱜ ᱛᱮ ᱦᱮᱡ ᱦᱩᱭᱱᱟ᱾ ᱟᱨ ᱱᱤᱛ ᱢᱟᱪᱷᱟ ᱜᱮ ᱛᱤᱭᱳᱜ ᱵᱟᱲᱟ ᱠᱟᱛᱮ ᱠᱤᱪᱷᱩ ᱠᱷᱚᱱ ᱚᱲᱟᱜ ᱨᱮ ᱨᱮᱥᱴ ᱱᱟᱦᱟᱜ ᱦᱩᱭ ᱠᱟᱱ ᱛᱟᱦᱮᱸ ᱠᱟᱱᱟ᱾ ᱟᱨ ᱠᱷᱮᱞ ᱠᱟᱛᱮ ᱦᱟᱱᱛᱮ ᱟᱹᱰᱤ ᱵᱮᱥ ᱜᱮ ᱵᱩᱡᱷᱟᱹᱣ ᱮᱱᱟ᱾ ᱟᱨ ᱱᱤᱛᱚᱜ ᱚᱲᱟᱜ ᱦᱮᱡ ᱠᱟᱛᱮ ᱢᱟᱱᱮ ᱫᱟᱠᱟ ᱠᱚ ᱡᱚᱢ ᱱᱟᱦᱟᱜ ᱦᱩᱭᱱᱟ, ᱵᱟᱹᱧ ᱡᱚᱢ ᱠᱟᱫ ᱛᱟᱦᱮᱸ ᱠᱟᱱᱟ᱾ ᱟᱨ ᱢᱟᱱᱮ ᱛᱤᱦᱤᱧᱟᱜ ᱢᱮᱪ ᱟᱹᱰᱤ ᱜᱮ ᱠᱷᱟᱥ ᱛᱟᱦᱮᱸ ᱠᱟᱱᱟ᱾ ᱟᱨ ᱦᱚᱞᱟᱱᱟᱜ ᱢᱤᱫᱴᱮᱱ ᱢᱮᱪ ᱞᱮ ᱠᱷᱮᱞ ᱠᱮᱫᱟ, ᱢᱟᱱᱮ ᱦᱚᱞᱟ ᱟᱫᱷᱟ ᱟᱫᱷᱩᱨᱟ ᱛᱟᱦᱮᱸ ᱠᱟᱱᱟ, ᱢᱤᱫ ᱱᱟᱠᱷᱟ ᱨᱮᱱ ᱩᱱᱠᱩ ᱠᱚ ᱵᱮᱴᱤᱝ ᱞᱟᱦᱟ ᱟᱠᱟᱫ ᱛᱟᱦᱮᱸ ᱠᱟᱱᱟ᱾ ᱟᱫᱚ ᱚᱱᱟ ᱨᱮᱱᱟᱜ ᱜᱮ ᱛᱤᱦᱤᱧ ᱞᱮ ᱠᱷᱮᱞ ᱯᱩᱨᱟᱹᱣ ᱠᱮᱫᱟ᱾ ᱟᱨ ᱚᱱᱟᱨᱮ ᱢᱟᱱᱮ 10 ᱳᱵᱷᱟᱨ ᱨᱮ 85 ᱠᱚ ᱴᱟᱨᱜᱮᱴ ᱟᱫ ᱞᱮ ᱛᱟᱦᱮᱱᱟ, ᱟᱫᱚ ᱚᱱᱟ ᱵᱟᱞᱮ ᱪᱮᱥ ᱫᱟᱲᱮᱭᱟᱫᱟ ᱛᱤᱦᱤᱧ᱾ ᱟᱨ ᱛᱤᱦᱤᱧ ᱟᱨᱦᱚᱸ ᱢᱤᱫᱴᱮᱱ ᱢᱮᱪ ᱫᱩᱵᱟᱨᱟ ᱛᱮᱞᱮ ᱠᱷᱮᱞ ᱠᱮᱫᱟ, ᱟᱨ ᱚᱱᱟ ᱢᱮᱪ ᱨᱮ ᱢᱟᱱᱮ 10 ᱳᱵᱷᱟᱨ ᱨᱮ ᱩᱱᱠᱩ ᱠᱚ ᱵᱮᱴᱤᱝ ᱞᱟᱦᱟ ᱠᱮᱫᱟ ᱚᱱᱟ ᱨᱮᱫᱚ᱾ ᱟᱨ 10 ᱳᱵᱷᱟᱨ ᱨᱮ ᱢᱟᱱᱮ ᱚᱱᱟ ᱨᱮᱠᱚ ᱴᱟᱨᱜᱮᱴ ᱟᱫ ᱞᱮᱭᱟ, ᱱᱤᱝᱠᱟ 40 ᱠᱚ ᱴᱟᱨᱜᱮᱴ ᱟᱫ ᱞᱮᱭᱟ᱾ ᱟᱨ ᱚᱱᱟ ᱢᱮᱪ, ᱚᱱᱟ 40 ᱨᱟᱱ ᱟᱥᱟᱱᱤ ᱛᱮᱜᱮ ᱞᱮ ᱪᱮᱥ ᱠᱮᱫᱟ 10 ᱳᱵᱷᱟᱨ ᱨᱮ, ᱟᱨ ᱚᱱᱟ 3-4 ᱳᱵᱷᱟᱨ ᱨᱮᱜᱮ ᱚᱱᱟ 40 ᱨᱟᱱ ᱫᱚᱞᱮ ᱪᱮᱥ ᱠᱮᱫᱟ᱾ ᱟᱨ ᱟᱹᱰᱤ ᱜᱮ ᱵᱮᱥ ᱵᱩᱡᱷᱟᱹᱣ ᱮᱱᱟ ᱛᱤᱦᱤᱧ ᱠᱷᱮᱞ ᱠᱟᱛᱮ, ᱟᱨ ᱟᱹᱰᱤ ᱥᱤᱛᱩᱝ ᱥᱤᱛᱩᱝ ᱜᱮᱞᱮ ᱠᱷᱮᱞ ᱠᱮᱫᱟ᱾ ᱟᱨ ᱱᱤᱝᱠᱟ 9ᱴᱟ, 9:30 ᱠᱷᱚᱱ ᱠᱷᱮᱞ ᱱᱟᱦᱟᱜ ᱮᱦᱚᱵ ᱮᱱᱟ, ᱟᱨ ᱱᱤᱝᱠᱟ 1-1.5 ᱜᱷᱚᱱᱴᱟ ᱠᱷᱮᱞ ᱦᱩᱭᱱᱟ᱾ ᱟᱨ ᱠᱷᱮᱞ ᱵᱟᱲᱟ ᱠᱟᱛᱮ ᱱᱤᱛᱚᱜ ᱚᱲᱟᱜ ᱛᱮᱜᱮ ᱱᱟᱦᱟᱜ ᱦᱮᱡ ᱦᱩᱭ ᱠᱟᱱᱟ, ᱚᱲᱟᱜ ᱨᱮ ᱠᱤᱪᱷᱩ ᱨᱮᱥᱴ ᱦᱩᱭᱱᱟ᱾ ᱟᱨ ᱱᱤᱝᱠᱟ ᱠᱷᱮᱞ ᱵᱟᱲᱟ ᱠᱟᱛᱮ ᱟᱹᱰᱤ ᱜᱮ ᱨᱟᱹᱥᱠᱟᱹ ᱵᱩᱡᱷᱟᱹᱣ ᱮᱱᱟ, ᱟᱨ ᱟᱹᱰᱤ ᱜᱮ ᱵᱮᱥ ᱵᱩᱡᱷᱟᱹᱣ ᱮᱱᱟ᱾ ᱟᱨ ᱛᱤᱦᱤᱧ ᱡᱟᱦᱟᱸ ᱟᱞᱮ ᱞᱮ ᱪᱮᱥ ᱠᱮᱫ, ᱚᱱᱟᱨᱮ ᱢᱟᱱᱮ ᱢᱤᱫᱴᱮᱡ ᱣᱤᱠᱮᱴ ᱦᱚᱸ ᱵᱟᱞᱮ ᱠᱷᱳᱣᱟ ᱞᱮᱫᱟ᱾ ᱟᱨ ᱯᱨᱚᱛᱷᱚᱢ ᱠᱷᱚᱱ ᱢᱩᱪᱟᱹᱫ ᱦᱟᱹᱵᱤᱡ ᱱᱟᱦᱟᱜ ᱴᱤᱠᱟᱹᱣ ᱦᱩᱭᱱᱟ, ᱤᱧ ᱟᱨ ᱡᱤᱛᱮᱥ ᱢᱟᱱᱮ ᱯᱨᱚᱛᱷᱚᱢ ᱠᱷᱚᱱ ᱢᱩᱪᱟᱹᱫ ᱦᱟᱹᱵᱤᱡ ᱞᱤᱧ ᱠᱷᱮᱞ ᱠᱮᱫᱟ᱾ ᱟᱨ ᱟᱹᱰᱤ ᱜᱮ ᱵᱮᱥ ᱪᱮᱥ ᱦᱩᱭᱱᱟ, ᱟᱹᱰᱤ ᱜᱮ ᱯᱟᱨᱴᱱᱟᱨᱥᱤᱯ ᱞᱤᱧ ᱵᱤᱞᱰ ᱠᱮᱫᱟ, ᱟᱨ ᱟᱹᱰᱤ ᱵᱮᱥ ᱜᱮᱞᱤᱧ ᱠᱷᱮᱞ ᱠᱮᱫᱟ᱾ ᱟᱨ ᱵᱷᱤᱰᱤᱭᱳ ᱫᱚ ᱱᱟᱦᱟᱜ ᱱᱚᱰᱮ ᱜᱮᱧ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱡᱟᱹᱨᱩᱲ ᱛᱮᱜᱮ ᱥᱟᱵᱥᱠᱨᱟᱭᱤᱵ ᱛᱟᱵᱚᱱ ᱯᱮ᱾ ᱟᱨ ᱧᱟᱯᱟᱢ ᱵᱚᱱ ᱱᱟᱦᱟᱜ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾